ᱮᱱᱮᱡ ᱟᱹᱭᱩᱨ ᱨᱮ ᱱᱟᱦᱟᱜ ᱡᱟᱦᱟᱸ ᱯᱩᱭᱞᱩ ᱯᱨᱟᱭᱤᱡᱽ ᱵᱤᱱ ᱧᱟᱢ ᱟᱠᱟᱫ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮ, ᱟᱹᱰᱤ ᱨᱟᱹᱥᱠᱟᱹ᱾ ᱟᱹᱵᱤᱱ ᱚᱞ ᱪᱤᱠᱤ ᱵᱤᱱ ᱵᱟᱰᱟᱭᱟ ᱪᱮ ᱵᱟᱝ? ᱵᱟᱹᱞᱤᱧ ᱵᱟᱰᱟᱭᱟ᱾ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮᱭᱟᱹᱧ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱱᱤᱛᱚᱜ ᱟᱵᱚ ᱢᱮᱱᱟᱜ ᱟᱠᱟᱫ ᱵᱚᱱᱟ ᱵᱚᱰᱟᱢᱟᱨᱟ ᱟᱹᱛᱩ ᱱᱟᱜ, ᱱᱚᱣᱟ ᱫᱚ ᱡᱟᱢᱫᱟ ᱵᱞᱚᱠ ᱨᱮ ᱯᱟᱲᱟᱜ ᱠᱟᱱᱟ᱾ ᱚᱸᱰᱮ ᱛᱮᱦᱮᱧ ᱢᱟᱜ ᱢᱚᱬᱮ ᱢᱟᱨᱟᱝ ᱫᱚᱥᱚᱱ ᱦᱩᱭᱩᱜ ᱠᱟᱱᱟ, ᱚᱱᱟ ᱥᱟᱶᱛᱮ ᱢᱤᱫ ᱧᱤᱫᱟᱹ ᱞᱟᱜᱽᱲᱮ ᱮᱱᱮᱡ ᱠᱚ ᱫᱚᱦᱚ ᱟᱠᱟᱫᱼᱟ᱾ ᱟᱨ ᱚᱸᱰᱮ ᱜᱮ ᱱᱤᱛᱚᱜ ᱟᱹᱰᱤ ᱨᱟᱹᱥᱠᱟᱹ ᱜᱮ ᱱᱚᱣᱟ ᱫᱷᱚᱨᱚᱢ ᱟᱠᱷᱲᱟ ᱨᱮ ᱮᱱᱮᱡ ᱥᱮᱨᱮᱧ ᱦᱩᱭᱩᱜ ᱠᱟᱱᱟ᱾ ᱟᱨ ᱱᱚᱣᱟ ᱮᱱᱮᱡ ᱥᱮᱨᱮᱧ ᱨᱮ ᱢᱤᱫᱴᱟᱝ ᱱᱚᱰᱮ ᱨᱮᱱ ᱠᱚᱢᱤᱴᱤ ᱠᱚᱲᱟ ᱠᱚᱠᱚ ᱴᱷᱟᱹᱣᱠᱟᱹ ᱟᱠᱟᱫᱼᱟ ᱡᱮ ᱜᱚᱴᱟ ᱧᱤᱫᱟᱹ ᱟᱸᱜᱟᱜ ᱞᱟᱹᱜᱤᱫ ᱱᱚᱣᱟ ᱨᱟᱵᱟᱝ ᱨᱮ ᱯᱨᱟᱭᱤᱡᱽ ᱠᱚ ᱟᱹᱰᱤ ᱟᱭᱢᱟ ᱟᱭᱢᱟ ᱯᱨᱟᱭᱤᱡᱽ ᱠᱚ ᱫᱚᱦᱚ ᱟᱠᱟᱫᱼᱟ, ᱡᱟᱦᱟᱸ ᱪᱮ ᱱᱚᱰᱮ ᱧᱮᱞᱚᱜ ᱠᱟᱱᱟ ᱰᱨᱮᱥᱤᱝ ᱴᱮᱵᱩᱞ ᱟᱨ ᱴᱮᱵᱩᱞ ᱯᱷᱮᱱ ᱞᱮᱠᱟᱱᱟᱜ ᱠᱚ ᱧᱮᱞᱚᱜ ᱠᱟᱱᱟ, ᱚᱱᱟ ᱥᱟᱶᱛᱮ ᱵᱟᱭᱥᱟᱭᱠᱮᱞ, ᱚᱱᱟ ᱥᱟᱶᱛᱮ ᱚᱱᱟ ᱞᱩᱜᱽᱲᱤ ᱫᱚ ᱟᱞᱚᱱᱟ ᱞᱮᱠᱟᱱᱟᱜ ᱠᱚ ᱧᱮᱞᱚᱜ ᱠᱟᱱᱟ᱾ ᱟᱫᱚ ᱚᱱᱟ ᱨᱮᱜᱮ ᱦᱚᱠᱫᱟᱨ ᱞᱟᱹᱜᱤᱫ ᱢᱟᱱᱮ ᱟᱹᱰᱤ ᱨᱟᱹᱥᱠᱟᱹ ᱜᱮᱠᱚ ᱮᱱᱮᱡ ᱠᱟᱱᱟ᱾ ᱟᱨ ᱚᱱᱟ ᱥᱟᱶᱛᱮ ᱱᱚᱰᱮᱱᱟᱜ ᱡᱟᱦᱟᱸ ᱪᱮ ᱢᱤᱥ ᱵᱚᱰᱟᱢᱟᱨᱟ ᱱᱟᱜ ᱢᱤᱫ ᱠᱩᱭᱤᱱ ᱱᱟᱜ ᱠᱚ ᱵᱟᱪᱷᱟᱣᱮᱭᱟ, ᱩᱱᱤ ᱞᱟᱹᱜᱤᱫ ᱦᱚᱸ ᱢᱤᱫᱴᱟᱝ ᱱᱚᱛᱮ ᱨᱮ ᱢᱮᱱᱟᱜᱼᱟ ᱱᱟᱜ, ᱱᱚᱜᱼᱚᱭ ᱵᱟᱭᱥᱟᱭᱠᱮᱞ ᱢᱮᱱᱟᱜᱼᱟ᱾ ᱟᱨ ᱛᱮᱦᱮᱧ ᱱᱟᱜ ᱱᱚᱰᱮ ᱵᱷᱚᱸᱡᱽ ᱫᱮᱣᱲᱟ ᱢᱟᱨᱥᱟᱞ ᱠᱞᱚᱵᱽ ᱯᱟᱥᱴᱟ ᱥᱮᱱ ᱠᱷᱚᱱᱟᱜ ᱱᱟᱜ ᱡᱟᱦᱟᱸ ᱵᱚᱰᱟᱢᱟᱨᱟ ᱟᱹᱛᱩ ᱨᱮ ᱢᱟᱜ ᱢᱚᱬᱮ ᱢᱟᱨᱟᱝ ᱫᱚᱥᱚᱱ ᱨᱮ ᱢᱤᱫ ᱧᱤᱫᱟᱹ ᱞᱟᱜᱽᱲᱮ ᱮᱱᱮᱡ ᱛᱟᱦᱮᱸ ᱠᱟᱱᱟ᱾ ᱚᱱᱟ ᱞᱟᱜᱽᱲᱮ ᱮᱱᱮᱡ ᱨᱮ ᱡᱟᱦᱟᱸ ᱪᱮ ᱱᱟᱦᱟᱜ ᱮᱱᱮᱡ ᱟᱹᱭᱩᱨ ᱨᱮ ᱢᱤᱫᱴᱮᱡ ᱟᱹᱠᱤᱱ ᱯᱩᱭᱞᱩ ᱥᱤᱨᱯᱟᱹ ᱞᱮᱠᱟ ᱛᱮᱠᱤᱱ ᱦᱟᱢᱮᱴ ᱟᱠᱟᱫᱼᱟ ᱟᱨ ᱟᱹᱠᱤᱱᱟᱜ ᱴᱳᱠᱚᱱ ᱱᱚᱢᱵᱚᱨ ᱦᱚᱸ ᱱᱟᱦᱟᱜ ᱯᱩᱭᱞᱩ ᱱᱚᱢᱵᱚᱨ ᱜᱮ ᱛᱟᱦᱮᱸ ᱠᱟᱱᱟ, ᱢᱤᱫᱴᱮᱡ ᱡᱟᱦᱟᱸ ᱪᱮ ᱟᱹᱰᱤ ᱞᱚᱠᱤᱭᱟᱱ ᱠᱟᱛᱷᱟ ᱠᱟᱱᱟ᱾ ᱛᱚ ᱩᱯᱨᱩᱢ ᱵᱚ ᱦᱟᱛᱟᱣ ᱧᱚᱜᱟ ᱟᱹᱠᱤᱱ ᱴᱷᱮᱱ ᱠᱷᱚᱱᱟᱜ ᱜᱮ᱾ ᱟᱨ ᱫᱤᱫᱤ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱟᱹᱵᱤᱱ ᱫᱚᱵᱤᱱ ᱦᱮᱡ ᱟᱠᱟᱱᱟ? ᱟᱹᱞᱤᱧ ᱯᱤᱴᱤ ᱫᱷᱤᱨᱤ᱾ ᱟᱪᱪᱷᱟ, ᱧᱩᱛᱩᱢ ᱫᱚ? ᱥᱤᱢᱚᱛᱤ ᱢᱩᱨᱢᱩ᱾ ᱟᱪᱪᱷᱟ, ᱱᱚᱜᱼᱚᱭ ᱡᱮ ᱩᱱᱟᱹᱜ ᱯᱨᱚᱠᱟᱨ ᱛᱮᱠᱚ ᱨᱩ ᱠᱮᱜᱼᱟ ᱧᱤᱫᱟᱹ ᱞᱟᱜᱽᱲᱮ ᱮᱱᱮᱡ, ᱮᱱᱮᱡ ᱟᱹᱭᱩᱨ ᱨᱮ ᱱᱟᱦᱟᱜ ᱡᱟᱦᱟᱸ ᱯᱩᱭᱞᱩ ᱯᱨᱟᱭᱤᱡᱽ ᱵᱤᱱ ᱧᱟᱢ ᱟᱠᱟᱫ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮ, ᱟᱹᱰᱤ ᱨᱟᱹᱥᱠᱟᱹ᱾ ᱟᱪᱪᱷᱟ, ᱟᱨ ᱱᱚᱣᱟ ᱛᱮᱦᱮᱧ ᱱᱚᱰᱮ ᱯᱩᱭᱞᱩ ᱯᱨᱟᱭᱤᱡᱽ ᱵᱤᱱ ᱦᱟᱛᱟᱣ ᱟᱠᱟᱫᱼᱟ, ᱢᱟᱱᱮ ᱧᱟᱢ ᱟᱠᱟᱫ ᱵᱤᱱ, ᱟᱨ ᱢᱟᱲᱟᱝ ᱠᱚᱨᱮ ᱚᱠᱟ ᱠᱚᱨᱮ ᱯᱩᱭᱞᱩ ᱯᱨᱟᱭᱤᱡᱽ ᱵᱤᱱ ᱧᱟᱢ ᱟᱠᱟᱫᱼᱟ ᱪᱮ ᱵᱟᱝ? ᱚᱱᱠᱟ ᱫᱚ ᱥᱮᱠᱮᱱᱰ ᱞᱤᱧ ᱟᱹᱜᱩ ᱞᱮᱫ ᱛᱟᱦᱮᱸᱫ ᱢᱚᱫᱷᱩᱯᱩᱨ ᱠᱷᱚᱱᱟᱜ᱾ ᱟᱪᱪᱷᱟ, ᱟᱨ ᱚᱱᱠᱟ ᱮᱴᱟᱜ ᱠᱚᱨᱮ? ᱵᱟᱹᱞᱤᱧ ᱚᱰᱚᱠ ᱟᱠᱟᱱᱟ ᱚᱱᱠᱟ ᱫᱚ᱾ ᱟᱪᱪᱷᱟ, ᱟᱹᱰᱤ ᱥᱟᱨᱦᱟᱣ ᱜᱮ᱾ ᱟᱨ ᱱᱚᱜᱼᱚᱭ ᱡᱮ ᱛᱮᱦᱮᱧ ᱱᱟᱦᱟᱜ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱱᱟᱦᱟᱜ ᱚᱞ ᱪᱤᱠᱤ ᱚᱰᱚᱠ ᱟᱠᱟᱫ ᱟᱭ ᱱᱟᱦᱟᱜ 1925 ᱨᱮ, ᱛᱮᱦᱮᱧ ᱟᱵᱚ 2025 100 ᱥᱮᱨᱢᱟ ᱪᱟᱹᱞᱩ ᱟᱠᱟᱱᱟ ᱱᱟᱦᱟᱜ᱾ ᱟᱨ ᱱᱚᱣᱟ ᱚᱞᱪᱤᱠᱤ ᱪᱷᱟᱨᱟᱣ ᱯᱟᱥᱱᱟᱣ ᱞᱟᱹᱜᱤᱫ ᱱᱟᱦᱟᱜ ᱟᱹᱰᱤ ᱜᱮ ᱢᱤᱫ ᱚᱱᱠᱟ ᱜᱮ ᱜᱟᱶᱛᱟ ᱠᱚ ᱜᱚᱴᱷᱚᱱ ᱠᱚ ᱪᱟᱹᱞᱩ ᱟᱠᱟᱱᱟ ᱜᱚᱴᱟ ᱜᱮ᱾ ᱛᱚ ᱟᱹᱵᱤᱱ ᱚᱞᱪᱤᱠᱤ ᱵᱤᱱ ᱠᱩᱥᱤᱭᱟᱜᱼᱟ ᱪᱮ ᱵᱟᱝ? ᱠᱩᱥᱤ ᱜᱮ᱾ ᱟᱨ ᱚᱞᱪᱤᱠᱤ ᱵᱤᱱ ᱪᱮᱫ ᱟᱠᱟᱫ ᱪᱮ ᱵᱟᱝ? ᱦᱚᱸ, ᱪᱮᱫ ᱧᱚᱜ ᱟᱠᱟᱫ ᱞᱤᱧ᱾ ᱦᱳᱭ᱾ ᱛᱚ ᱟᱞᱮ ᱛᱮᱦᱮᱧ ᱨᱟᱦᱟ ᱨᱟᱦᱟᱞᱟ ᱪᱮᱱᱮᱞ ᱯᱟᱥᱴᱟ ᱥᱮᱱ ᱠᱷᱚᱱᱟᱜ ᱚᱞᱪᱤᱠᱤ ᱯᱚᱛᱚᱵ ᱞᱮ ᱮᱢᱟ ᱵᱤᱱᱟ, ᱚᱞᱪᱤᱠᱤ ᱛᱮᱵᱤᱱ ᱚᱞᱚᱜᱼᱟ ᱪᱮ ᱵᱟᱝᱟ? ᱚᱞ ᱜᱮ᱾ ᱚᱞᱚᱜ ᱟᱹᱵᱤᱱ? ᱦᱮᱸ᱾ ᱛᱚ ᱟᱹᱰᱤ ᱥᱟᱨᱦᱟᱣ ᱜᱮ, ᱱᱩᱠᱤᱱ ᱫᱤᱫᱤ ᱛᱤᱠᱤᱱ ᱦᱚᱸ ᱚᱞᱪᱤᱠᱤ ᱯᱚᱛᱚᱵ ᱠᱤᱱ ᱵᱚ ᱮᱢᱟ ᱠᱤᱱᱟ ᱟᱨ ᱟᱹᱠᱤᱱ ᱦᱚᱸ ᱚᱞᱪᱤᱠᱤ ᱠᱤᱱ ᱥᱟᱯᱳᱨᱴ ᱜᱮᱭᱟ᱾ ᱟᱨ ᱚᱱᱟ ᱚᱞᱪᱤᱠᱤ ᱯᱚᱛᱚᱵ ᱫᱚ ᱱᱟᱦᱟᱜ ᱱᱤᱛᱚᱜ ᱱᱟᱦᱟᱜ ᱡᱟᱦᱟᱸ ᱪᱮ ᱟᱵᱚᱱᱟᱜ ᱵᱷᱚᱸᱡᱽ ᱫᱮᱣᱲᱟ ᱢᱟᱨᱥᱟᱞ ᱠᱞᱚᱵᱽ ᱨᱤᱱᱤᱡ ᱱᱟᱦᱟᱜ ᱡᱟᱦᱟᱸ ᱪᱮ ᱠᱚᱢᱤᱴᱤ ᱠᱚᱲᱟ ᱢᱮᱱᱟᱭᱟ ᱱᱟᱦᱟᱜ ᱜᱳᱯᱤᱱᱟᱛᱷ ᱢᱩᱨᱢᱩ, ᱟᱨ ᱩᱱᱠᱤᱱᱟᱜ ᱛᱤ ᱛᱮ ᱱᱟᱦᱟᱜ ᱚᱱᱟ ᱚᱞᱪᱤᱠᱤ ᱯᱚᱛᱚᱵ ᱮ ᱮᱢᱟ ᱠᱤᱱᱟ᱾ ᱛᱮᱦᱮᱧ ᱱᱟᱦᱟᱜ ᱱᱚᱰᱮ ᱧᱤᱫᱟᱹ ᱞᱟᱜᱽᱲᱮ ᱮᱱᱮᱡ ᱨᱮ ᱡᱟᱦᱟᱸ ᱥᱤᱨᱯᱟᱹ ᱠᱚ ᱵᱚᱪᱚᱜ ᱫᱚᱦᱚ ᱞᱮᱫᱼᱟ, ᱚᱱᱟ ᱯᱨᱟᱭᱤᱡᱽ ᱵᱷᱤᱛᱟᱹᱨ ᱠᱷᱚᱱᱟᱜ ᱱᱟᱦᱟᱜ ᱛᱷᱟᱨᱰ ᱯᱨᱟᱭᱤᱡᱽ ᱱᱩᱠᱤᱱ ᱵᱤᱴᱤ ᱛᱟᱹᱠᱤᱱ ᱠᱤᱱ ᱧᱟᱢ ᱟᱠᱟᱫᱼᱟ᱾ ᱟᱨ ᱟᱹᱠᱤᱱᱟᱜ ᱩᱯᱨᱩᱢ ᱵᱚ ᱠᱩᱞᱤ ᱧᱚᱜᱮᱭᱟ᱾ ᱵᱤᱴᱤ, ᱡᱚᱦᱟᱨ ᱜᱮ᱾ ᱥᱟᱱᱟᱢ ᱠᱚᱜᱮ ᱡᱚᱦᱟᱨ ᱜᱮ᱾ ᱟᱪᱪᱷᱟ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱨᱤᱱᱟ ᱦᱟᱸᱥᱫᱟ, ᱟᱹᱛᱩ ᱠᱷᱚᱭᱨᱯᱟᱲᱟ᱾ ᱟᱪᱪᱷᱟ, ᱛᱮᱦᱮᱧ ᱱᱚᱰᱮ ᱱᱚᱣᱟ ᱞᱟᱜᱽᱲᱮ ᱮᱱᱮᱡ ᱨᱮ ᱯᱨᱟᱭᱤᱡᱽ ᱵᱤᱱ ᱧᱟᱢ ᱟᱠᱟᱫ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱪᱪᱷᱟ, ᱟᱨ ᱟᱹᱵᱤᱱ ᱫᱚ ᱚᱠᱟ ᱛᱮ ᱡᱟᱹᱥᱛᱤ ᱵᱤᱱ ᱠᱩᱥᱤᱭᱟᱜᱼᱟ, ᱛᱩᱢᱫᱟᱜ ᱴᱟᱢᱟᱠ ᱛᱮ ᱪᱮ ᱥᱟᱣᱩᱱᱰ ᱵᱚᱠᱥ ᱛᱮ? ᱡᱚᱛᱚᱣᱟᱜ ᱛᱮᱜᱮ᱾ ᱡᱚᱛᱚᱣᱟᱜ ᱛᱮᱜᱮ? ᱟᱪᱪᱷᱟ, ᱚᱱᱟ ᱦᱚᱸ ᱱᱟᱯᱟᱭ ᱜᱮ᱾ ᱟᱨ ᱛᱮᱦᱮᱧ ᱠᱩᱠᱞᱤ ᱱᱚᱰᱮᱧ ᱫᱚᱦᱚ ᱧᱚᱜᱮᱜᱼᱟ ᱟᱹᱵᱤᱱ ᱥᱟᱞᱟᱜ ᱠᱟᱹᱡ, ᱚᱞᱪᱤᱠᱤ ᱜᱩᱨᱩ ᱜᱚᱢᱠᱮ ᱚᱰᱚᱠ ᱞᱮᱫᱼᱟᱭ, ᱨᱚᱜᱷᱩᱱᱟᱛᱷ ᱢᱩᱨᱢᱩ ᱱᱟᱦᱟᱜ ᱡᱟᱦᱟᱸ 1925 ᱨᱮ ᱚᱰᱚᱠ ᱞᱮᱫᱼᱟᱭ, ᱛᱮᱦᱮᱧ 2025, ᱢᱟᱱᱮ 100 ᱥᱮᱨᱢᱟ ᱦᱩᱭᱱᱟ᱾ ᱟᱹᱵᱤᱱ ᱚᱞᱪᱤᱠᱤ ᱵᱤᱱ ᱵᱟᱲᱟᱭᱟ ᱪᱮ ᱵᱟᱝ? ᱵᱟᱹᱞᱤᱧ ᱵᱟᱰᱟᱭᱟ᱾ ᱟᱪᱪᱷᱟ, ᱵᱟᱹᱵᱤᱱ ᱵᱟᱲᱟᱭᱟ᱾ ᱛᱚ ᱚᱞᱪᱤᱠᱤ ᱯᱚᱛᱚᱵ ᱞᱮ ᱮᱢᱟ ᱵᱤᱱᱟ, ᱚᱞᱚᱜ ᱪᱮ ᱵᱤᱱ ᱵᱟᱝ? ᱚᱞᱚᱜ ᱜᱮᱭᱟᱞᱤᱧ᱾ ᱟᱪᱪᱷᱟ, ᱟᱹᱰᱤ ᱱᱟᱯᱟᱭ ᱜᱮ᱾ ᱟᱨ ᱱᱚᱜᱼᱚᱭ ᱱᱟᱦᱟᱜ ᱧᱤᱫᱟᱹ ᱞᱟᱜᱽᱲᱮ ᱮᱱᱮᱡ ᱵᱤᱱ ᱫᱟᱬᱟᱱ ᱠᱟᱱᱟ, ᱟᱹᱵᱤᱱ ᱛᱤᱱᱟᱹᱜ ᱠᱚ ᱥᱟᱯᱳᱨᱴ ᱵᱤᱱᱟ ᱚᱲᱟᱜ ᱨᱮ? ᱚᱱᱟ ᱢᱟ ᱵᱟᱹᱞᱤᱧ ᱞᱟᱹᱭ ᱠᱮᱭᱟ᱾ ᱟᱪᱪᱷᱟ, ᱡᱮ ᱚᱲᱟᱜ ᱨᱮ ᱟᱭᱳ ᱠᱚ, ᱵᱟᱵᱟ ᱠᱚ, ᱵᱷᱟᱭ ᱠᱚ, ᱵᱷᱟᱹᱣᱱᱤ ᱠᱚ, ᱚᱠᱚᱭ ᱠᱚ ᱢᱮᱱᱟᱜ ᱠᱚᱣᱟ, ᱥᱟᱯᱳᱨᱴ ᱵᱤᱱᱟ ᱪᱮ ᱠᱚ ᱵᱟᱝ? ᱢᱟ ᱵᱟᱹᱞᱤᱧ ᱫᱟᱬᱟ ᱟᱠᱟᱫᱼᱟ, ᱛᱚ ᱱᱚᱣᱟ ᱜᱮ ᱯᱷᱟᱥᱴ ᱴᱟᱭᱤᱢ ᱠᱟᱱᱟ᱾ ᱟᱪᱪᱷᱟ, ᱟᱹᱰᱤ ᱥᱟᱨᱦᱟᱣ ᱜᱮ᱾ ᱱᱚᱰᱮ ᱱᱟᱦᱟᱜ ᱯᱷᱟᱥᱴ ᱴᱟᱭᱤᱢ ᱵᱤᱱ ᱦᱮᱡ ᱟᱠᱟᱱᱟ᱾ ᱟᱪᱪᱷᱟ, ᱛᱚᱵᱮ ᱱᱚᱣᱟ ᱟᱵᱚ ᱨᱟᱦᱟ ᱨᱟᱦᱟᱞᱟ ᱪᱮᱱᱮᱞ ᱯᱟᱥᱴᱟ ᱥᱮᱱ ᱠᱷᱚᱱᱟᱜ ᱢᱤᱫᱴᱮᱱ ᱚᱞᱪᱤᱠᱤ ᱯᱚᱛᱚᱵ ᱵᱚ ᱮᱢᱟᱭᱟ, ᱟᱨ ᱚᱱᱟ ᱯᱚᱛᱚᱵ ᱱᱟᱦᱟᱜ ᱱᱤᱛᱚᱜ ᱡᱟᱦᱟᱸ ᱠᱤᱱ ᱮᱢᱟ, ᱩᱱᱠᱤᱱ ᱫᱚ ᱜᱳᱯᱤᱱᱟᱛᱷ ᱢᱩᱨᱢᱩ ᱛᱟᱹᱠᱤᱱ ᱱᱟᱦᱟᱜ ᱠᱤᱱ ᱪᱟᱞᱮᱜᱼᱟ, ᱟᱨ ᱵᱤᱴᱤ ᱥᱟᱵ ᱵᱤᱱ᱾ ᱥᱳᱱᱤᱭᱟ ᱦᱮᱢᱵᱨᱚᱢ, ᱢᱩᱨᱜᱟ ᱜᱷᱚᱴᱚ᱾ ᱱᱚᱰᱮ ᱱᱟᱦᱟᱜ ᱱᱩᱭ ᱢᱟᱹᱭ ᱜᱤᱫᱽᱨᱟᱹ ᱱᱟᱦᱟᱜ ᱥᱮᱠᱮᱱᱰ ᱯᱨᱟᱭᱤᱡᱽ ᱨᱮ ᱱᱟᱦᱟᱜ ᱦᱚᱠᱫᱟᱨ ᱟᱠᱟᱱᱟ ᱧᱤᱫᱟᱹ ᱞᱟᱜᱽᱲᱮ ᱮᱱᱮᱡ ᱜᱮ᱾ ᱟᱫᱚ ᱟᱡᱟᱜ ᱩᱯᱨᱩᱢ ᱵᱚ ᱠᱩᱞᱤ ᱧᱚᱜᱮᱭᱟ᱾ ᱵᱤᱴᱤ, ᱡᱚᱦᱟᱨ ᱜᱮ᱾ ᱚᱠᱟ ᱠᱷᱚᱡᱟᱜ ᱮᱢ ᱦᱮᱡ ᱟᱠᱟᱱᱟ ᱟᱢ ᱫᱚ? ᱦᱟᱴ ᱵᱚᱫᱲᱟ᱾ ᱟᱪᱪᱷᱟ, ᱧᱩᱛᱩᱢ ᱫᱚ? ᱢᱟᱢᱟᱞᱤ ᱥᱚᱨᱮᱱ᱾ ᱟᱪᱪᱷᱟ, ᱛᱮᱦᱮᱧ ᱱᱚᱰᱮ ᱞᱟᱜᱽᱲᱮ ᱮᱱᱮᱡ ᱨᱮ ᱛᱤᱱᱟᱹᱜ ᱨᱟᱹᱥᱠᱟᱹᱢ ᱵᱩᱡᱷᱟᱹᱣ ᱠᱮᱫᱟ? ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱪᱪᱷᱟ, ᱛᱮᱦᱮᱧ ᱱᱚᱰᱮ ᱜᱚᱴᱟ ᱧᱤᱫᱟᱹ ᱞᱟᱜᱽᱲᱮ ᱮᱱᱮᱡ ᱨᱮ ᱢᱤᱫᱴᱟᱹᱝ ᱚᱲᱟᱜ ᱨᱮ ᱟᱭᱳ ᱠᱚ, ᱵᱟᱵᱟ ᱠᱚ, ᱢᱟᱱᱮ ᱵᱚᱭᱦᱟ ᱠᱚ, ᱱᱟᱦᱟᱜ ᱫᱟᱹᱭ ᱠᱚ, ᱚᱠᱚᱭ ᱠᱚ ᱢᱮᱱᱟᱜ ᱠᱚᱣᱟ, ᱛᱤᱱᱟᱹᱜ ᱠᱚ ᱥᱟᱯᱳᱨᱴ ᱢᱮᱭᱟ ᱱᱚᱣᱟ ᱞᱟᱜᱽᱲᱮ ᱮᱱᱮᱡ ᱨᱮ? ᱥᱟᱯᱳᱨᱴᱤᱧ ᱜᱮᱭᱟ ᱠᱚ᱾ ᱥᱟᱯᱳᱨᱴ ᱜᱮᱭᱟ ᱠᱚ? ᱦᱳᱭ᱾ ᱟᱪᱪᱷᱟ, ᱟᱹᱰᱤ ᱱᱟᱯᱟᱭ ᱜᱮ᱾ ᱟᱨ ᱱᱚᱜᱼᱚ ᱱᱚᱝᱠᱟ ᱱᱤᱛᱚᱜ ᱢᱟ ᱢᱤᱢᱤᱫᱴᱟᱹᱝ ᱟᱹᱛᱩ ᱨᱮ ᱛᱩᱢᱫᱟᱜ ᱴᱟᱢᱟᱠ ᱛᱮᱠᱚ ᱮᱱᱮᱡ ᱠᱟᱱᱟ, ᱢᱤᱢᱤᱫᱴᱟᱹᱝ ᱟᱹᱛᱩ ᱨᱮ ᱱᱚᱝᱠᱟ ᱥᱟᱣᱩᱱᱰ ᱵᱚᱠᱥ ᱛᱮᱠᱚ ᱮᱱᱮᱡ ᱠᱟᱱᱟ᱾ ᱟᱢ ᱚᱠᱟᱢ ᱠᱩᱥᱤᱭᱟᱜᱼᱟ? ᱛᱩᱢᱫᱟᱜ ᱴᱟᱢᱟᱠ᱾ ᱛᱩᱢᱫᱟᱜ ᱴᱟᱢᱟᱠ ᱜᱮ᱾ ᱡᱟᱭᱦᱳᱠ, ᱟᱹᱰᱤ ᱥᱟᱨᱦᱟᱣ ᱜᱮ᱾ ᱟᱨ ᱚᱞᱪᱤᱠᱤ ᱚᱞᱚᱜ ᱫᱚᱢ ᱵᱟᱲᱟᱭᱟ ᱪᱮ ᱵᱟᱝ? ᱵᱟᱰᱟᱭ ᱜᱤᱭᱟᱹᱧ᱾ ᱟᱪᱪᱷᱟ, ᱚᱠᱚᱭ ᱚᱰᱚᱠ ᱞᱮᱫᱼᱟ ᱚᱞᱪᱤᱠᱤ? ᱨᱚᱜᱷᱩᱱᱟᱛᱷ ᱢᱩᱨᱢᱩ᱾ ᱟᱪᱪᱷᱟ, ᱟᱹᱰᱤ ᱱᱟᱯᱟᱭ ᱜᱮ᱾ ᱢᱟᱱᱮ ᱯᱩᱨᱟᱹᱢ ᱪᱮᱫ ᱟᱠᱟᱫᱼᱟ ᱪᱮ ᱚᱞᱪᱤᱠᱤ ᱪᱮ ᱤᱱᱠᱟᱹ ᱫᱷᱟᱨᱟ? ᱯᱩᱨᱟᱹ ᱜᱮ᱾ ᱯᱩᱨᱟᱹ ᱜᱮ? ᱦᱳᱭ᱾ ᱟᱪᱪᱷᱟ, ᱟᱹᱰᱤ ᱱᱟᱯᱟᱭ ᱜᱮ᱾ ᱯᱩᱨᱟᱹ ᱪᱮᱫ ᱟᱠᱟᱫ ᱨᱮᱦᱚᱸ ᱛᱚᱵᱮ ᱛᱮᱦᱮᱧ ᱟᱵᱚ ᱱᱚᱣᱟ ᱨᱟᱦᱟ ᱨᱟᱦᱟᱞᱟ ᱰᱤᱡᱤᱴᱟᱞ ᱪᱮᱱᱮᱞ ᱯᱟᱥᱴᱟ ᱥᱮᱱ ᱠᱷᱚᱱᱟᱜ ᱢᱤᱫᱴᱮᱱ ᱚᱞᱪᱤᱠᱤ ᱯᱚᱛᱚᱵ ᱵᱚ ᱮᱢᱟᱭᱟ᱾ ᱟᱨ ᱚᱱᱟ ᱯᱚᱛᱚᱵ ᱫᱚᱠᱤᱱ ᱮᱢᱟᱭᱟ ᱱᱟᱦᱟᱜ ᱡᱟᱦᱟᱸ ᱪᱮ ᱢᱮᱱᱟᱜ ᱠᱤᱱᱟ ᱱᱟᱦᱟᱜ ᱟᱵᱚ ᱱᱩᱭ ᱜᱳᱯᱤᱱᱟᱛᱷ ᱢᱩᱨᱢᱩ ᱛᱟᱹᱠᱤᱱ ᱱᱟᱦᱟᱜ, ᱟᱨ ᱱᱩᱠᱤᱱᱟᱜ ᱛᱤ ᱛᱮ ᱱᱟᱦᱟᱜ ᱱᱚᱣᱟ ᱵᱚ ᱪᱟᱞᱮᱜᱼᱟ᱾ ᱯᱩᱱᱟᱜ ᱥᱤᱨᱯᱟᱹ ᱞᱟᱹᱜᱤᱫ ᱦᱤᱡᱩᱜ ᱠᱟᱱᱟ 37 ᱱᱚᱢᱵᱚᱨ᱾ ᱛᱮᱦᱮᱧᱟᱜ ᱱᱚᱰᱮ ᱡᱟᱦᱟᱸ ᱪᱮ ᱧᱤᱫᱟᱹ ᱞᱟᱜᱽᱲᱮ ᱮᱱᱮᱡ ᱛᱟᱦᱮᱸ ᱠᱟᱱᱟ, ᱚᱱᱟ ᱞᱟᱜᱽᱲᱮ ᱮᱱᱮᱡ ᱟᱹᱭᱩᱨ ᱵᱟᱠᱷᱨᱟ ᱱᱟᱦᱟᱜ, ᱱᱚᱣᱟ ᱯᱨᱟᱭᱤᱡᱽ ᱫᱚ ᱱᱟᱦᱟᱜ ᱛᱟᱦᱮᱸ ᱠᱟᱱᱟ ᱛᱮᱥᱟᱨ ᱯᱨᱟᱭᱤᱡᱽ ᱱᱟᱦᱟᱜ᱾ ᱟᱨ ᱩᱯᱨᱩᱢ ᱵᱚ ᱠᱩᱞᱤ ᱧᱚᱜ ᱠᱤᱱᱟ᱾ ᱟᱨ ᱫᱟᱹᱭ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱧᱩᱛᱩᱢ? ᱪᱤᱛᱟᱹᱱᱟᱞᱟ ᱥᱚᱨᱮᱱ᱾ ᱟᱪᱪᱷᱟ, ᱟᱹᱛᱩ ᱫᱚ? ᱜᱮᱨᱮᱭᱟ ᱢᱟᱡᱟ᱾ ᱟᱪᱪᱷᱟ, ᱟᱹᱰᱤ ᱥᱟᱨᱦᱟᱣ ᱜᱮ᱾ ᱛᱚ, ᱛᱮᱦᱮᱧ ᱱᱚᱜᱼᱚᱭ ᱜᱚᱴᱟ ᱧᱤᱫᱟᱹ ᱞᱟᱜᱽᱲᱮ ᱮᱱᱮᱡ ᱨᱮ ᱢᱤᱫᱴᱮᱱ ᱟᱹᱭᱩᱨ, ᱢᱟᱱᱮ ᱮᱱᱮᱡ ᱵᱤᱱ ᱟᱹᱭᱩᱨ ᱞᱮᱜᱼᱟ, ᱡᱟᱦᱟᱸ ᱪᱮ ᱴᱨᱮᱱ ᱤᱧᱡᱤᱱ ᱞᱮᱠᱟ ᱱᱟᱦᱟᱜ ᱢᱟᱲᱟᱝ ᱨᱮᱵᱤᱱ ᱮᱱᱮᱡ ᱠᱟᱱ ᱛᱟᱦᱮᱸᱫ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱜᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱟᱪᱪᱷᱟ, ᱟᱨ ᱟᱹᱵᱤᱱ ᱫᱚ ᱚᱠᱟ ᱛᱩᱢᱫᱟᱜ ᱴᱟᱢᱟᱠ ᱛᱮ ᱠᱩᱥᱤ ᱵᱤᱱ ᱵᱩᱡᱷᱟᱹᱣᱟ ᱪᱮ ᱱᱚᱝᱠᱟ ᱥᱟᱣᱩᱱᱰ ᱵᱚᱠᱥ ᱛᱮ ᱠᱩᱥᱤ ᱵᱤᱱ ᱵᱩᱡᱷᱟᱹᱣᱟ? ᱛᱩᱢᱫᱟᱜ ᱴᱟᱢᱟᱠ ᱛᱮᱜᱮ ᱠᱩᱥᱤ ᱫᱚᱞᱤᱧ ᱵᱩᱡᱷᱟᱹᱣᱟ᱾ ᱟᱪᱪᱷᱟ, ᱟᱹᱰᱤ ᱥᱟᱨᱦᱟᱣ ᱜᱮ᱾ ᱟᱨ ᱱᱚᱝᱠᱟ ᱜᱮ ᱟᱨ ᱚᱠᱟ ᱠᱚᱨᱮ ᱠᱷᱚᱱᱟᱜ ᱯᱨᱟᱭᱤᱡᱽ ᱠᱚᱵᱤᱱ ᱟᱹᱜᱩ ᱟᱠᱟᱫᱼᱟ? ᱦᱳᱭ, ᱟᱹᱜᱩ ᱵᱟᱲᱟ ᱟᱠᱟᱫ ᱞᱤᱧᱟᱹ ᱠᱚᱢ ᱥᱚᱢ᱾ ᱟᱪᱪᱷᱟ᱾ ᱟᱪᱪᱷᱟ, ᱟᱹᱰᱤ ᱥᱟᱨᱦᱟᱣ ᱜᱮ᱾ ᱠᱚᱨᱮ ᱯᱮᱲᱟ ᱚᱲᱟᱜ ᱪᱟᱞᱟᱜ ᱩᱱ ᱡᱚᱠᱷᱟᱜ ᱠᱚᱜᱮ, ᱟᱨ ᱡᱚᱛᱚ ᱦᱳᱭ, ᱱᱚᱣᱟ ᱢᱟ ᱫᱤᱱ ᱢᱟ ᱱᱟᱦᱟᱜ ᱵᱟᱭ ᱦᱩᱭᱩᱜᱼᱟ ᱟᱵᱚ ᱢᱟ, ᱫᱟᱬᱟ ᱢᱟ ᱵᱟᱭ ᱦᱩᱭᱩᱜ ᱠᱟᱱᱟ, ᱠᱷᱟᱹᱞᱤ ᱚᱠᱟᱨᱮ ᱯᱮᱲᱟ ᱚᱲᱟᱜ ᱥᱮᱱᱚᱜ ᱠᱟᱱ ᱡᱚᱠᱷᱟᱜ ᱜᱮ ᱠᱤᱪᱷᱩ ᱮᱱᱮᱡ ᱵᱟᱲᱟ ᱦᱩᱭᱩᱜ ᱠᱟᱱᱟ᱾ ᱟᱹᱰᱤ ᱥᱟᱨᱦᱟᱣ ᱜᱮ᱾ ᱛᱚᱵᱮ ᱱᱚᱜᱼᱚᱭ ᱟᱵᱚ ᱱᱟᱦᱟᱜ ᱜᱩᱨᱩ ᱜᱚᱢᱠᱮ ᱚᱞ ᱪᱤᱠᱤ ᱵᱟᱦᱟ ᱱᱟᱦᱟᱜ ᱨᱚᱦᱚᱭ ᱦᱚᱴᱚ ᱟᱠᱟᱫ ᱵᱚᱱᱟ, ᱚᱱᱟᱜᱮ ᱱᱤᱛᱚᱜ ᱟᱹᱰᱤᱜᱟᱱ ᱡᱟᱭᱜᱟ ᱨᱮ ᱚᱱᱠᱟ ᱦᱟᱨᱟ ᱜᱮᱞᱮ ᱵᱤᱞᱤ, ᱢᱟᱱᱮ ᱰᱟᱹᱨᱚᱜ ᱠᱟᱱᱟ, ᱵᱟᱦᱟᱜ ᱠᱟᱱᱟ, ᱛᱚ ᱚᱱᱟ ᱟᱹᱵᱤᱱ ᱛᱤᱱᱟᱹᱜ ᱵᱤᱱ ᱠᱩᱥᱤᱭᱟᱜᱼᱟ? ᱠᱩᱥᱤᱭᱟᱜ ᱞᱤᱧ᱾ ᱟᱫᱚ ᱟᱹᱞᱤᱧ ᱫᱚ ᱵᱟᱲᱟᱭ ᱫᱚ ᱵᱟᱹᱞᱤᱧ ᱵᱟᱲᱟᱭᱟ, ᱞᱤᱧ ᱠᱩᱥᱤᱭᱟᱜ ᱞᱤᱧ᱾ ᱟᱪᱪᱷᱟ, ᱟᱹᱰᱤ ᱱᱟᱯᱟᱭ ᱜᱮ᱾ ᱛᱚ ᱚᱞ ᱪᱤᱠᱤ ᱠᱤᱱ ᱠᱩᱥᱤᱭᱟᱜᱼᱟ, ᱛᱚ ᱟᱹᱠᱤᱱ ᱵᱟᱹᱠᱤᱱ ᱵᱟᱲᱟᱭᱟ, ᱵᱟᱹᱠᱤᱱ ᱚᱞ ᱟᱠᱟᱫ ᱨᱮᱦᱚᱸ, ᱛᱚ ᱢᱤᱫᱴᱮᱡ ᱯᱚᱛᱚᱵ ᱵᱚ ᱮᱢᱟ ᱠᱤᱱᱟ, ᱪᱮ ᱟᱹᱠᱤᱱ ᱨᱮᱱ ᱦᱚᱸ ᱚᱲᱟᱜ ᱨᱮ ᱱᱟᱦᱟᱜ ᱚᱠᱚᱭ ᱠᱚ ᱚᱱᱠᱟ ᱜᱮ ᱜᱤᱫᱽᱨᱟᱹ ᱯᱤᱫᱽᱨᱟᱹ ᱠᱚᱠᱚ ᱛᱟᱦᱮᱱᱟ, ᱩᱱᱠᱩ ᱨᱮᱦᱚᱸ ᱠᱚ ᱪᱮᱫᱚᱜᱼᱟ ᱟᱨ ᱢᱤᱫᱴᱮᱡ ᱚᱞ ᱪᱤᱠᱤ ᱯᱚᱛᱚᱵ ᱵᱚ ᱮᱢᱟᱭᱟ᱾ ᱟᱨ ᱚᱱᱟ ᱚᱞ ᱪᱤᱠᱤ ᱯᱚᱛᱚᱵ ᱫᱚ ᱱᱟᱦᱟᱜ ᱱᱤᱛᱚᱜ ᱱᱟᱦᱟᱜ ᱱᱚᱰᱮ ᱱᱟᱦᱟᱜ ᱜᱳᱯᱤᱱᱟᱛᱷ ᱢᱩᱨᱢᱩ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱᱟᱜ ᱛᱤ ᱛᱮ ᱱᱟᱦᱟᱜ ᱪᱟᱞᱟ᱾ ᱮᱱᱦᱚᱸ ᱠᱤᱪᱷᱩ ᱵᱟᱵᱤᱱ ᱵᱟᱲᱟᱭ ᱜᱮᱭᱟ, ᱚᱠᱟᱨᱮ ᱱᱚᱣᱟ ᱮᱱᱮᱡ ᱫᱚ ᱢᱟ ᱛᱚᱵᱮ ᱫᱤᱫᱤ, ᱡᱚᱦᱟᱨ ᱜᱮ᱾ ᱟᱨ ᱱᱤᱛᱚᱜ ᱱᱟᱦᱟᱜ ᱱᱚᱰᱮ ᱟᱨᱦᱚᱸ ᱱᱩᱭ ᱢᱟᱹᱭ ᱜᱤᱫᱽᱨᱟᱹ ᱦᱚᱸ ᱱᱟᱦᱟᱜ ᱡᱟᱦᱟᱸ ᱪᱮ ᱪᱚᱨᱚᱠ ᱞᱩᱦᱩᱠ ᱛᱟᱦᱮᱸ ᱠᱟᱱᱟ ᱜᱚᱴᱟ ᱧᱤᱫᱟᱹ ᱞᱟᱜᱽᱲᱮ ᱮᱱᱮᱡ ᱨᱮ, ᱟᱨ ᱚᱱᱟ ᱞᱟᱜᱽᱲᱮ ᱮᱱᱮᱡ ᱨᱮ ᱱᱟᱦᱟᱜ ᱛᱮᱦᱮᱧ ᱡᱟᱦᱟᱸ ᱥᱤᱨᱯᱟᱹ ᱠᱚ ᱵᱚᱪᱚᱜ ᱫᱚᱦᱚ ᱞᱮᱫᱼᱟ, ᱢᱟᱱᱮ ᱚᱱᱟ ᱱᱟᱦᱟᱜ ᱯᱟᱸᱪ ᱥᱤᱨᱤᱭᱟᱞ ᱯᱨᱟᱭᱤᱡᱽ ᱢᱮᱱᱟᱜᱼᱟ, ᱡᱟᱦᱟᱸ ᱪᱮ ᱰᱨᱮᱥᱤᱝ ᱴᱮᱵᱩᱞ ᱢᱮᱱᱟᱜᱼᱟ᱾ ᱚᱱᱟ ᱰᱨᱮᱥᱤᱝ ᱴᱮᱵᱩᱞ ᱮ ᱧᱟᱢ ᱟᱠᱟᱫ ᱜᱚᱴᱟ ᱧᱤᱫᱟᱹ ᱞᱩᱦᱩᱠ ᱠᱟᱛᱮ ᱱᱟᱦᱟᱜ᱾ ᱟᱨ ᱱᱩᱭ ᱢᱟᱹᱭ ᱜᱤᱫᱽᱨᱟᱹ ᱥᱟᱞᱟᱜ ᱱᱟᱦᱟᱜ ᱟᱡᱟᱜ ᱤᱱᱴᱨᱳᱰᱟᱠᱥᱚᱱ ᱵᱚ᱾ ᱟᱪᱪᱷᱟ ᱵᱤᱴᱤ, ᱡᱚᱦᱟᱨ ᱜᱮ᱾ ᱡᱚᱦᱟᱨ ᱜᱮ᱾ ᱟᱨ ᱪᱤᱞᱤ ᱧᱩᱛᱩᱢ ᱟᱢᱟᱜ? ᱤᱧ ᱫᱚ ᱥᱟᱞᱦᱤ ᱢᱩᱨᱢᱩ ᱧᱩᱛᱩᱢ᱾ ᱟᱪᱪᱷᱟ, ᱚᱲᱟᱜ ᱫᱚ ᱚᱠᱟᱨᱮ? ᱵᱟᱸᱫᱽᱜᱟ᱾ ᱟᱪᱪᱷᱟ, ᱱᱚᱣᱟ ᱞᱟᱜᱽᱲᱮ ᱮᱱᱮᱡ ᱛᱤᱱᱟᱹᱜ ᱨᱟᱹᱥᱠᱟᱹᱢ ᱵᱩᱡᱷᱟᱹᱣ ᱠᱮᱫᱟ? ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ᱾ ᱡᱟ ᱚᱠᱟ ᱠᱚᱨᱮᱢ ᱮᱱᱮᱡ ᱵᱟᱲᱟ ᱟᱠᱟᱫ ᱪᱮ ᱱᱚᱰᱮ ᱜᱮ ᱯᱳᱭᱞᱳ? ᱦᱚᱸ, ᱚᱲᱟᱜ ᱠᱚᱨᱮ ᱜᱤᱧ ᱮᱱᱮᱡ ᱵᱟᱲᱟ ᱟᱠᱟᱫ, ᱱᱚᱝᱠᱟ ᱵᱟᱦᱨᱮ ᱫᱚ ᱵᱟᱹᱧ ᱥᱮᱱ ᱟᱠᱟᱱᱟ᱾ ᱟᱪᱪᱷᱟ, ᱥᱤᱨᱯᱟᱹ ᱠᱚᱢ ᱧᱟᱢ ᱵᱟᱲᱟ ᱟᱠᱟᱫ ᱪᱮ ᱵᱟᱝ? ᱵᱟᱦᱨᱮ ᱵᱟᱹᱧ ᱥᱮᱱ ᱟᱠᱟᱱᱟ ᱥᱮ, ᱵᱟᱝ ᱜᱮ᱾ ᱛᱮᱦᱮᱧ ᱱᱚᱣᱟ ᱰᱨᱮᱥᱤᱝ ᱴᱮᱵᱩᱞ ᱮᱢ ᱧᱟᱢ ᱟᱠᱟᱫ, ᱛᱤᱱᱟᱹᱜ ᱨᱟᱹᱥᱠᱟᱹᱢ ᱵᱩᱡᱷᱟᱹᱣᱮᱫᱼᱟ? ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱪᱪᱷᱟ, ᱢᱚᱱᱮ ᱠᱚᱨᱚ ᱱᱤᱭᱟᱹ ᱫᱷᱟᱣ ᱮᱢ ᱧᱟᱢ ᱠᱮᱫ, ᱟᱨᱦᱚᱸ 5 ᱥᱮᱨᱢᱟ ᱯᱚᱨᱮ ᱱᱟᱜ ᱦᱩᱭᱩᱜᱼᱟ, ᱤᱱᱟᱹ ᱟᱨᱮᱢ ᱦᱤᱡᱩᱜᱼᱟ ᱪᱮ ᱵᱟᱝᱟ? ᱦᱤᱡᱩᱜ ᱟᱹᱧ᱾ ᱟᱪᱪᱷᱟ, ᱟᱹᱰᱤ ᱥᱟᱨᱦᱟᱣ ᱜᱮ᱾ ᱟᱨ ᱱᱚᱜᱼᱚᱭ ᱡᱮ ᱟᱵᱚ ᱱᱟᱜ ᱚᱞ ᱪᱤᱠᱤ ᱜᱩᱨᱩ ᱜᱚᱢᱠᱮ ᱛᱟᱹᱠᱤᱱ ᱚᱰᱚᱠ ᱞᱮᱫᱼᱟ, ᱨᱚᱜᱷᱩᱱᱟᱛᱷ ᱯᱚᱱᱰᱤᱛ ᱢᱩᱨᱢᱩ ᱛᱟᱹᱠᱤᱱ, ᱟᱢ ᱚᱞ ᱪᱤᱠᱤᱢ ᱠᱩᱥᱤᱭᱟᱜᱼᱟ ᱪᱮ ᱵᱟᱝᱟ? ᱤᱧ ᱫᱩᱧ ᱠᱩᱥᱤᱭᱟᱜ ᱜᱮᱭᱟ᱾ ᱟᱪᱪᱷᱟ, ᱚᱞᱚᱜ ᱮᱢ ᱪᱮᱫ ᱟᱠᱟᱫ ᱪᱮ ᱵᱟᱝᱟ? ᱚᱞᱚᱜ ᱫᱚ ᱵᱟᱝ ᱜᱮ, ᱱᱤᱛᱚᱜ ᱱᱟᱦᱟᱜ ᱪᱮᱫᱚᱜ ᱤᱧ ᱢᱮᱱᱮᱫᱼᱟ᱾ ᱩᱲᱤᱭᱟᱹ ᱢᱤᱰᱤᱭᱟᱢ ᱛᱮ ᱛᱤᱱᱟᱹᱜ ᱨᱮᱢ ᱚᱞᱚᱜ ᱠᱟᱱᱟ? ᱱᱤᱛᱚᱜ 10 ᱠᱞᱟᱥ᱾ ᱱᱤᱭᱟᱹ ᱫᱷᱟᱣ ᱵᱳᱨᱰ ᱮᱢ ᱮᱢᱟ? ᱦᱳᱭ᱾ ᱟᱪᱪᱷᱟ, ᱚᱞ ᱪᱤᱠᱤ ᱯᱚᱛᱚᱵ ᱢᱤᱫᱴᱮᱱ ᱞᱮ ᱮᱢᱟᱢ, ᱚᱞᱚᱜᱼᱟ ᱛᱚ? ᱦᱳᱭ᱾ ᱟᱪᱪᱷᱟ, ᱟᱹᱰᱤ ᱱᱟᱯᱟᱭ ᱜᱮ᱾ ᱱᱩᱭ ᱦᱚᱸ ᱚᱞ ᱪᱤᱠᱤ ᱠᱩᱥᱤᱭᱟᱜᱼᱟ ᱟᱨ ᱥᱟᱯᱳᱨᱴ ᱜᱮᱭᱟᱭ᱾ ᱟᱨ ᱱᱚᱣᱟ ᱨᱟᱦᱟ ᱨᱟᱦᱟᱞᱟ ᱪᱮᱱᱮᱞ ᱯᱟᱥᱴᱟ ᱥᱮᱱ ᱠᱷᱚᱱᱟᱜ ᱢᱤᱫᱴᱮᱱ ᱚᱞ ᱪᱤᱠᱤ ᱯᱚᱛᱚᱵ ᱮ ᱮᱢᱟᱭ ᱠᱟᱱᱟ᱾ ᱟᱨ ᱢᱟ ᱵᱤᱴᱤ ᱥᱟᱵ ᱢᱮ᱾ ᱯᱳᱭᱞᱳ ᱥᱤᱨᱯᱟᱹ ᱞᱮᱠᱟᱛᱮ ᱠᱤᱱ ᱦᱟᱢᱮᱴᱟ, ᱟᱹᱠᱤᱱᱟᱜ ᱵᱮᱪ ᱫᱚ ᱦᱩᱭᱩᱜ ᱠᱟᱱᱟ 5 ᱱᱚᱢᱵᱚᱨ᱾